ᱦᱚᱞᱟ ᱫᱚ ᱜᱟᱹᱭ ᱫᱟᱬᱟ ᱛᱟᱨᱟ ᱠᱮᱫ ᱟᱨ ᱦᱮᱡ ᱮᱱᱟ, ᱵᱟ ᱵᱚᱠᱚᱧ? ᱟᱨ ᱥᱮᱨᱮᱧ ᱠᱚᱢ ᱜᱟᱱ ᱞᱟᱜᱼᱟ ᱪᱮ ᱵᱟᱝ? ᱢᱟᱥᱮ ᱥᱮᱨᱮᱧ ᱧᱚᱜ ᱢᱮ᱾ ᱟᱨ ᱱᱟᱨᱟᱱ ᱫᱚ ᱟᱯᱮ ᱟᱹᱛᱩ ᱨᱮᱫᱚ ᱪᱮᱫ ᱞᱮᱠᱟ? ᱠᱷᱩᱱᱴᱟᱹᱣ ᱠᱚ ᱪᱮ ᱠᱚ ᱵᱟᱝ ᱰᱟᱹᱝᱨᱤ ᱠᱚ? ᱟᱹᱰᱤ ᱡᱚᱵᱚᱨᱡᱚᱥ ᱠᱚ ᱠᱷᱩᱱᱴᱟᱹᱣ᱾ ᱟᱹᱰᱤ ᱡᱚᱵᱚᱨᱡᱚᱥ᱾ ᱟᱫᱚ I never thought I'd feel like this. Yeah. ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱞᱮ ᱦᱮᱡ ᱟᱠᱟᱱᱟ ᱛᱟᱵᱚᱱ ᱜᱷᱟᱴᱥᱤᱞᱟᱹ ᱮᱨᱤᱭᱟ, ᱢᱮᱱᱫᱚ ᱯᱤᱴᱷᱟᱹᱨᱛᱤ ᱯᱷᱩᱴᱵᱚᱞ ᱴᱩᱨᱱᱟᱢᱮᱱᱴ ᱛᱟᱵᱚᱱ᱾ ᱟᱨ ᱟᱞᱮ ᱠᱤᱝᱯᱷᱤᱥᱚᱨ ᱴᱤᱢ ᱜᱮ ᱱᱟᱦᱟᱜ ᱞᱮ ᱦᱮᱡ ᱟᱠᱟᱱᱟ᱾ ᱟᱨ ᱦᱮᱡ ᱠᱟᱛᱮ ᱛᱟᱵᱚᱱ ᱢᱤᱫᱴᱟᱝ ᱢᱮᱪ ᱫᱚ ᱱᱟᱦᱟᱜ ᱞᱮ ᱠᱷᱮᱞ ᱜᱚᱫ ᱠᱮᱜᱼᱟ, ᱟᱨ ᱢᱤᱫᱴᱟᱝ ᱢᱮᱪ ᱫᱚ ᱱᱟᱦᱟᱜ ᱢᱤᱫᱴᱟᱝ ᱜᱳᱞ ᱛᱮᱜᱮ ᱱᱟᱦᱟᱜ ᱞᱮ ᱫᱟᱲᱮ ᱟᱠᱟᱱᱟ ᱛᱟᱵᱚᱱ᱾ ᱟᱨ ᱱᱤᱛᱚᱜ ᱥᱮᱠᱮᱱᱰ ᱨᱟᱣᱩᱱᱰ ᱢᱮᱪ ᱱᱟᱦᱟᱜ ᱞᱮ ᱠᱷᱮᱞᱟ ᱛᱟᱵᱚᱱ, ᱟᱨ ᱢᱤᱫᱴᱟᱝ ᱢᱮᱪ ᱯᱚᱨᱮ ᱱᱟᱦᱟᱜ᱾ ᱟᱨ ᱚᱱᱠᱟ ᱠᱚᱰᱨᱟ ᱥᱤᱛᱩᱝ ᱠᱟᱱᱟ ᱛᱟᱵᱚᱱ, ᱟᱹᱰᱤ ᱥᱚᱠᱛᱚ ᱞᱟᱸᱜᱟ ᱠᱟᱱᱟ᱾ ᱟᱨ ᱤᱧ ᱦᱚᱸ ᱚᱲᱟᱜ ᱥᱮᱱ ᱠᱟᱛᱮᱫ ᱦᱚᱞᱟ ᱜᱮ ᱚᱲᱟᱜ ᱤᱧ ᱥᱮᱱ ᱮᱱᱟ, ᱦᱚᱞᱟ ᱫᱚ ᱵᱟᱝ, ᱢᱟᱫᱷᱮᱨ ᱦᱤᱞᱳᱜ ᱤᱧ ᱥᱮᱱ ᱮᱱᱟ, ᱦᱚᱞᱟ ᱜᱤᱧ ᱦᱮᱡ ᱮᱱᱟ᱾ ᱦᱤᱡᱩᱜ ᱥᱮᱱᱚᱜ ᱛᱮᱜᱮ ᱛᱟᱵᱚᱱ ᱤᱧᱟᱹᱜ ᱦᱚᱲᱢᱚ ᱵᱮᱥ ᱴᱷᱤᱠ ᱨᱮᱥᱴ ᱜᱮ ᱵᱟᱝᱟ, ᱟᱨ ᱠᱚᱱᱴᱤᱱᱤᱭᱩ ᱠᱷᱮᱞ ᱟᱨ ᱠᱷᱮᱞ ᱨᱮᱜᱮ ᱤᱧ ᱦᱚᱸ ᱢᱤᱱᱟᱹᱧᱟ᱾ ᱟᱫᱚ ᱩᱱᱟᱹᱜ ᱥᱟᱹᱨᱫᱤ ᱥᱤᱛᱩᱝ ᱠᱟᱱ ᱫᱚ ᱛᱟᱵᱚᱱ ᱵᱟᱝ ᱮᱱᱮᱡ ᱦᱚᱸ ᱵᱚᱲᱦᱮ ᱞᱟᱜᱟᱜᱼᱟ᱾ ᱱᱩᱭ ᱱᱮᱛᱟᱨ ᱥᱟᱢ ᱫᱟᱫᱟ ᱢᱮᱱᱟᱭ, ᱱᱩᱭ ᱢᱟ ᱵᱟᱭ ᱮᱱᱮᱡ ᱞᱟᱜᱼᱟ, ᱫᱩᱲᱩᱵ ᱛᱮᱜᱮ ᱞᱟᱸᱜᱟ ᱟᱠᱟᱱᱟ, ᱩᱫᱽᱜᱟᱹᱨ ᱡᱷᱟᱜ ᱡᱷᱟᱜ ᱟᱠᱟᱱᱟᱭ᱾ ᱫᱚᱢᱮ ᱥᱤᱛᱩᱝ᱾ ᱦᱳᱭ, ᱟᱫᱚ ᱠᱚᱲᱟ ᱠᱚ ᱱᱟᱦᱟᱜ ᱵᱟᱫ ᱵᱟᱹᱠᱤ ᱠᱚᱲᱟ ᱫᱟᱠᱟ ᱡᱚᱢ ᱠᱚ ᱥᱮᱱ ᱟᱠᱟᱱᱟ, ᱟᱨ ᱤᱧ ᱟᱨ ᱥᱟᱢ ᱫᱟᱫᱟ ᱫᱚ ᱯᱩᱨᱟᱹ ᱫᱟᱠᱟ ᱠᱚᱫᱚᱞᱤᱧ ᱡᱚᱢ ᱴᱟᱭᱤᱴ ᱮᱱᱟ᱾ ᱱᱤᱛᱚᱜ ᱥᱮᱠᱮᱱᱰ ᱢᱮᱪ ᱵᱟᱠᱷᱨᱟ ᱱᱟᱦᱟᱜ᱾ ᱟᱫᱚ ᱧᱮᱞᱟᱵᱚ ᱥᱮᱠᱮᱱᱰ ᱢᱮᱪ ᱜᱮ ᱱᱟᱦᱟᱜ ᱪᱮᱫ ᱞᱮᱠᱟᱜ ᱠᱟᱱᱟ᱾ ᱟᱨ ᱯᱨᱚᱛᱷᱚᱢ ᱢᱮᱪ ᱨᱮ ᱢᱤᱫᱴᱟᱝ ᱜᱳᱞ ᱠᱮᱜᱼᱟ ᱛᱟᱵᱚᱱ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱯᱨᱚᱛᱷᱚᱢ ᱢᱮᱪ ᱨᱮ ᱢᱮᱱ ᱚᱯᱷ the match, ᱢᱟᱱᱮ ᱱᱚᱰᱮ ᱫᱚ ᱢᱮᱪ ᱯᱨᱚᱛᱤ ᱡᱟᱦᱟᱸᱭ ᱱᱟᱦᱟᱜ ᱜᱳᱞᱟ, ᱡᱟᱦᱟᱸᱭ ᱵᱮᱥᱮ ᱮᱱᱮᱡᱼᱟ, ᱢᱮᱪ ᱯᱨᱚᱛᱤ ᱢᱮᱱ ᱚᱯᱷ the match ᱠᱚ ᱮᱢᱟ ᱠᱚ ᱠᱟᱱᱟ᱾ ᱟᱫᱚ ᱯᱨᱚᱛᱷᱚᱢ ᱢᱮᱪ ᱨᱮ ᱱᱟᱦᱟᱜ ᱱᱚᱜᱼᱚᱭ ᱢᱮᱱ ᱚᱯᱷ the match ᱤᱧ ᱧᱟᱢ ᱟᱠᱟᱫᱼᱟ, ᱡᱟᱹᱨᱥᱤ ᱥᱮᱴ ᱛᱟᱵᱚᱱ ᱱᱟᱦᱟᱜ᱾ ᱟᱨ ᱟᱹᱰᱤ ᱵᱮᱥ ᱡᱟᱹᱨᱥᱤ ᱠᱟᱱᱟ, ᱯᱚᱥᱚᱸᱫᱟᱜ ᱫᱤᱧᱟ ᱱᱚᱣᱟ ᱡᱟᱹᱨᱥᱤ ᱫᱚ ᱛᱟᱵᱚᱱ, ᱠᱳᱣᱟᱞᱤᱴᱤ ᱡᱟᱹᱨᱥᱤ ᱠᱚ ᱮᱢ ᱟᱠᱟᱫᱼᱟ᱾ ᱟᱨ ᱱᱚᱣᱟ ᱯᱤᱴᱷᱟᱹᱛᱤ ᱯᱷᱩᱴᱵᱚᱞ ᱴᱩᱨᱱᱟᱢᱮᱱᱴ ᱫᱚ ᱱᱟᱦᱟᱜ ᱱᱚᱣᱟ ᱫᱚ ᱤᱧᱟᱹᱜ ᱫᱚ ᱯᱷᱟᱥᱴ ᱱᱟᱦᱟᱜ ᱦᱮᱡ ᱦᱩᱭᱩᱜ ᱠᱟᱱᱟ᱾ ᱤᱧᱟᱹᱜ ᱞᱟᱭᱤᱯᱷ ᱨᱮ ᱢᱟᱲᱟᱝ ᱠᱚᱫᱚ ᱵᱟᱹᱧ ᱦᱮᱡ ᱵᱟᱲᱟ ᱟᱠᱟᱱᱟ᱾ ᱟᱨ ᱱᱚᱣᱟ ᱢᱚᱭᱫᱟᱱ ᱦᱚᱸ ᱟᱹᱰᱤ ᱵᱮᱥ ᱢᱚᱭᱫᱟᱱ ᱠᱟᱱᱟ, ᱟᱨ ᱚᱨᱜᱟᱱᱟᱭᱤᱡᱽ ᱴᱩᱨᱱᱟᱢᱮᱱᱴ ᱦᱚᱸ ᱟᱹᱰᱤ ᱵᱮᱥ ᱠᱚ ᱠᱚᱨᱟᱣᱮᱫᱼᱟ᱾ ᱟᱫᱚ ᱧᱮᱞᱟᱵᱚ ᱛᱮᱦᱮᱧᱟᱜ ᱢᱮᱪ ᱜᱮ ᱪᱮᱫ ᱞᱮᱠᱟᱜ ᱠᱟᱱᱟ᱾ ᱟᱨ ᱱᱚᱛᱮ ᱨᱮ ᱢᱮᱱᱟᱜᱼᱟ ᱟᱞᱮ ᱰᱨᱟᱭᱵᱷᱟᱨ ᱜᱚᱢᱠᱮ᱾ ᱰᱨᱟᱭᱵᱷᱟᱨ, ᱦᱟᱭ ᱧᱚᱜ ᱢᱮ ᱠᱟᱹᱴᱤᱡ᱾ ᱟᱫᱚ ᱟᱢᱟᱜ ᱩᱯᱨᱩᱢ ᱜᱮ ᱞᱟᱹᱭ ᱧᱚᱜ ᱠᱟᱜ ᱢᱮ ᱰᱨᱟᱭᱵᱷᱟᱨ᱾ ᱠᱟᱹᱴᱤᱡ ᱟᱢ ᱦᱚᱸᱠᱚ ᱪᱤᱱᱦᱟᱹᱣ ᱧᱚᱜ ᱠᱟᱢᱟ, ᱵᱟᱠᱷᱟᱱ ᱵᱟᱠᱚ ᱪᱤᱱᱦᱟᱹᱣ ᱢᱮᱭᱟ ᱱᱟᱦᱟᱜ᱾ ᱦᱳᱭ᱾ ᱦᱳᱭ, ᱚᱠᱟ ᱨᱤᱱᱤᱡ ᱠᱟᱱᱟᱢ ᱠᱟᱹᱴᱤᱡ ᱞᱟᱹᱭ ᱧᱚᱜ ᱠᱟᱜ ᱢᱮ᱾ ᱤᱧ ᱫᱚ ᱴᱟᱴᱟ ᱨᱤᱱᱤᱡ ᱠᱟᱹᱱᱟᱹᱧ᱾ ᱴᱟᱴᱟ ᱵᱟᱡᱟᱨ ᱨᱤᱱᱤᱡ ᱠᱟᱱᱟᱢ᱾ ᱟᱨ ᱦᱳᱭ, ᱧᱩᱛᱩᱢ ᱫᱚ ᱱᱟᱦᱟᱜ? ᱫᱤᱥᱚᱢ ᱫᱚ ᱱᱟᱦᱟᱜ ᱱᱚᱰᱮ ᱡᱟᱴᱟ, ᱯᱟᱺᱰᱩᱯᱟᱹᱱᱤ᱾ ᱟᱪᱪᱷᱟ, ᱱᱚᱣᱟ ᱟᱵᱚ ᱩᱲᱤᱥᱥᱟ ᱫᱤᱥᱚᱢ ᱜᱮ? ᱩᱲᱤᱥᱥᱟ ᱫᱤᱥᱚᱢ ᱜᱮ᱾ ᱚ, ᱩᱲᱤᱥᱥᱟ ᱦᱚᱲ ᱠᱟᱱ ᱜᱮᱭᱟᱢ ᱛᱚᱵᱮ? ᱦᱳᱭ, ᱩᱲᱤᱥᱥᱟ᱾ ᱟᱪᱪᱷᱟ, ᱟᱵᱚ ᱥᱩᱨ ᱥᱩᱯᱩᱨ ᱜᱮ ᱮᱱᱠᱷᱟᱱ ᱫᱚ ᱱᱟᱦᱟᱜ᱾ ᱦᱳᱭ᱾ ᱟᱫᱚ ᱴᱟᱴᱟ ᱵᱟᱡᱟᱨ ᱨᱮᱜᱮ ᱛᱟᱦᱮᱸ ᱦᱩᱭᱩᱜ ᱠᱟᱱᱟ? ᱦᱳᱭ, ᱴᱟᱴᱟ ᱵᱟᱡᱟᱨ ᱨᱮᱜᱮ᱾ ᱟᱨ ᱰᱨᱟᱭᱵᱷᱟᱨ ᱜᱮ ᱱᱟᱦᱟᱜ ᱱᱩᱭ ᱜᱚᱴᱟ ᱟᱞᱮ ᱠᱤᱝᱯᱷᱤᱥᱚᱨ ᱴᱤᱢ ᱡᱟᱦᱟᱸ ᱨᱮᱜᱮ ᱥᱮᱱᱚᱜᱼᱟ, ᱱᱩᱭ ᱜᱮ ᱱᱟᱦᱟᱜ ᱤᱫᱤ ᱟᱹᱜᱩ ᱞᱮᱭᱟ᱾ ᱟᱨ ᱢᱟᱱᱮ ᱯᱩᱨᱟᱹ ᱵᱩᱠᱤᱝ ᱴᱷᱤᱠ ᱟᱠᱟᱱᱟ, ᱢᱟᱱᱮ ᱟᱞᱮ ᱠᱤᱝᱯᱷᱤᱥᱚᱨ ᱴᱤᱢ ᱥᱮᱱᱚᱜ ᱠᱷᱟᱱ ᱫᱚ ᱱᱚᱣᱟ ᱜᱟᱹᱰᱤ ᱫᱚ, ᱱᱩᱭ ᱰᱨᱟᱭᱵᱷᱟᱨᱟᱜ ᱜᱟᱹᱰᱤ ᱫᱚ ᱱᱟᱦᱟᱜ ᱯᱩᱨᱟᱹ ᱥᱮᱱᱚᱜᱼᱟ᱾ ᱮᱱᱠᱷᱟᱱ ᱧᱩᱛᱩᱢ ᱫᱚ ᱱᱟᱦᱟᱜ ᱛᱟᱢ ᱪᱮᱫ? ᱨᱟᱦᱩᱞ᱾ ᱨᱟᱦᱩᱞ, ᱨᱟᱦᱩᱞ ᱠᱩᱢᱟᱨ ᱪᱤᱞᱤ? ᱵᱟᱝᱟ, ᱨᱟᱦᱩᱞ ᱯᱟᱲᱮᱭᱟ᱾ ᱚ, ᱨᱟᱦᱩᱞ ᱯᱟᱲᱮᱭᱟ᱾ ᱟᱪᱪᱷᱟ, ᱴᱷᱤᱠ ᱜᱮᱭᱟ᱾ ᱟᱨ ᱛᱟᱵᱚᱱ ᱯᱤᱴᱷᱟᱹᱛᱤ ᱯᱷᱩᱴᱵᱚᱞ ᱴᱩᱨᱱᱟᱢᱮᱱᱴ ᱫᱚ ᱱᱟᱦᱟᱜ ᱴᱤᱠᱤᱴ ᱥᱤᱥᱴᱮᱢ ᱠᱟᱛᱮᱫ ᱜᱮᱢ ᱧᱮᱞ ᱫᱟᱲᱮᱭᱟᱜᱼᱟ᱾ ᱟᱨ ᱚᱱᱮ ᱱᱟᱦᱟᱜ ᱡᱟᱦᱟᱸ ᱠᱚ ᱵᱟᱣᱩᱱᱰᱟᱨᱤ ᱮᱥᱮᱫ ᱟᱠᱟᱫ, ᱚᱱᱟ ᱵᱟᱣᱩᱱᱰᱟᱨᱤ ᱵᱷᱤᱛᱟᱹᱨ ᱨᱮᱜᱮ ᱯᱷᱩᱴᱵᱚᱞ ᱠᱷᱮᱞ ᱫᱚ ᱱᱟᱦᱟᱜ ᱦᱩᱭᱩᱜ ᱠᱟᱱᱟ ᱛᱟᱵᱚᱱ᱾ ᱟᱨ ᱛᱮᱦᱮᱧᱟᱜ ᱯᱨᱚᱛᱷᱚᱢ ᱢᱟᱦᱟ ᱫᱤᱱ ᱨᱮᱦᱚᱸ ᱟᱹᱰᱤ ᱠᱚᱲᱟ ᱜᱮ ᱵᱷᱤᱲ ᱫᱚ ᱱᱟᱦᱟᱜ᱾ ᱟᱨ ᱠᱚᱲᱟ ᱠᱚᱦᱚᱸ ᱛᱮᱦᱮᱧ ᱮᱱᱮᱡ ᱛᱮ, ᱢᱤᱫᱴᱟᱝ ᱮᱱᱮᱡ ᱛᱮᱜᱮ ᱯᱩᱨᱟᱹ ᱠᱚ ᱞᱟᱸᱜᱟ ᱜᱚᱫ ᱮᱱᱟ, ᱟᱨᱟᱢ ᱵᱟᱲᱟ ᱧᱚᱜ ᱠᱟᱱᱟ ᱠᱚ᱾ ᱢᱚᱜᱞᱟ ᱫᱟ, ᱪᱮᱫ ᱞᱮᱠᱟ, ᱯᱩᱨᱟᱹ ᱞᱟᱸᱜᱟ ᱦᱩᱭᱱᱟ? ᱟᱢ ᱛᱤᱸᱜᱩ ᱟᱠᱟᱱᱟ, ᱢᱟ ᱛᱤᱸᱜᱩ ᱛᱤᱸᱜᱩᱢ ᱞᱟᱸᱜᱟᱜ ᱠᱟᱱᱟ᱾ ᱫᱩᱲᱩᱵ ᱫᱩᱲᱩᱵ᱾ ᱛᱮᱦᱮᱧ ᱫᱚ ᱵᱩᱫᱷᱮ ᱠᱤᱯᱚᱨᱚᱜ ᱠᱟᱱᱟ, ᱢᱚᱜᱞᱟ ᱫᱟ ᱫᱚ ᱮᱠᱥᱴᱨᱟ ᱨᱮ ᱫᱩᱲᱩᱵ ᱟᱠᱟᱱᱟ᱾ ᱛᱮᱦᱮᱧ ᱫᱚ ᱨᱮᱥᱴ ᱨᱮ ᱢᱮᱱᱟᱭᱟ ᱢᱚᱜᱞᱟ ᱫᱟ᱾ ᱫᱩᱲᱩᱵ ᱠᱟᱛᱮ ᱦᱚᱸ ᱞᱟᱸᱜᱟᱜ ᱠᱟᱱᱟ ᱱᱚᱣᱟ ᱥᱤᱛᱩᱝ ᱨᱮ, ᱵᱟᱝ ᱢᱚᱜᱞᱟ ᱫᱟ? ᱦᱳᱭ᱾ ᱟᱨ ᱱᱮᱛᱮ ᱨᱮ ᱠᱚ ᱠᱚᱲᱟ ᱠᱚᱠᱚ ᱟᱨᱟᱢ ᱵᱟᱲᱟ ᱜᱚᱫ ᱟᱠᱟᱱᱟ᱾ ᱟᱨ ᱱᱮᱛᱮ ᱨᱮ ᱢᱮᱱᱟᱭᱟ ᱞᱚᱪᱷᱢᱚᱱ ᱫᱟ, ᱞᱚᱠᱷᱢᱚᱬ ᱢᱟᱨᱰᱤ, ᱟᱞᱮ ᱜᱩᱥᱴᱤ ᱜᱩᱥᱴᱤ᱾ ᱟᱹᱰᱤ ᱫᱤᱱ ᱯᱚᱨᱮ ᱞᱚᱠᱷᱢᱚᱬ ᱫᱟ ᱥᱟᱞᱟᱜ ᱛᱮᱦᱮᱧ ᱫᱚ ᱧᱟᱯᱟᱢ ᱢᱤᱫ ᱦᱩᱭ ᱟᱠᱟᱱᱟ᱾ ᱟᱨ ᱟᱞᱮ ᱴᱤᱢ ᱛᱮᱜᱮ ᱱᱟᱦᱟᱜ ᱦᱮᱡ ᱟᱠᱟᱱᱟ ᱛᱮᱦᱮᱧ ᱫᱚ᱾ ᱞᱚᱠᱷᱢᱚᱬ ᱫᱟ, ᱟᱨ ᱪᱮᱫ ᱞᱮᱠᱟ? ᱴᱷᱤᱠ ᱜᱮᱭᱟ᱾ ᱠᱷᱚᱵᱚᱨ ᱠᱚ ᱴᱷᱤᱠ ᱜᱮᱭᱟ ᱛᱚ? ᱯᱩᱨᱟᱹ ᱴᱷᱤᱠ ᱜᱮᱭᱟ ᱠᱷᱚᱵᱚᱨ ᱠᱚ᱾ ᱮᱠᱫᱚᱢ᱾ ᱯᱩᱨᱟᱹ᱾ ᱱᱮᱛᱮ ᱨᱮ ᱢᱮᱱᱟᱭᱟ ᱨᱚᱧᱡᱤᱛ ᱢᱟᱨᱰᱤ᱾ ᱵᱚᱠᱚᱧ, ᱟᱨ ᱪᱮᱫ ᱞᱮᱠᱟ? ᱨᱤᱞᱥ ᱵᱷᱤᱰᱤᱭᱳ ᱠᱚ ᱧᱮᱞ ᱵᱟᱲᱟ ᱧᱚᱜ ᱜᱮᱭᱟ? ᱨᱚᱧᱡᱤᱛ ᱵᱚᱠᱚᱧ ᱫᱚ ᱵᱟᱭ ᱞᱟᱸᱜᱟᱜ ᱠᱟᱱᱟ᱾ ᱛᱮᱦᱮᱧ ᱜᱚᱰᱟ ᱨᱮ ᱥᱟᱫᱚᱢ ᱞᱮᱠᱟ ᱠᱟᱵ ᱠᱟᱵ ᱮ ᱠᱟᱢᱥᱟᱭᱮᱱᱟ, ᱞᱟᱸᱜᱟ ᱜᱮ ᱵᱟᱭ ᱵᱩᱡᱷᱟᱹᱣ ᱞᱮᱱᱟ᱾ ᱟᱪᱪᱷᱟ ᱵᱚᱠᱚᱧ, ᱞᱟᱸᱜᱟ ᱜᱮ ᱵᱟᱢ ᱵᱩᱡᱷᱟᱹᱣ ᱞᱮᱱᱟ, ᱠᱚᱰᱨᱟᱢ ᱫᱟᱹᱲ ᱠᱮᱜᱼᱟ? ᱞᱟᱸᱜᱟ ᱫᱚ ᱞᱟᱸᱜᱟ ᱜᱮ, ᱫᱟᱹᱲ ᱦᱩᱭᱩᱜ ᱜᱮᱭᱟ, ᱵᱟᱲᱟᱭ ᱜᱮᱭᱟ᱾ ᱟᱨ ᱫᱟᱠᱟᱢ ᱡᱚᱢ ᱠᱮᱜᱼᱟ ᱪᱮ ᱵᱟᱝ? ᱡᱚᱢ ᱴᱟᱭᱤᱴ᱾ ᱟᱨ ᱱᱟᱨᱟᱱᱫᱟ ᱛᱮᱠᱚ ᱟᱹᱛᱩ ᱨᱮᱦᱚᱸ ᱟᱞᱮ ᱢᱤᱫ ᱫᱷᱟᱣ ᱛᱮᱜᱮ ᱱᱟᱦᱟᱜ ᱦᱚᱞᱟ ᱟᱠᱚ ᱦᱚᱸᱠᱚ ᱥᱚᱨᱦᱟᱭᱚᱜ ᱠᱟᱱᱟ᱾ ᱛᱮᱦᱮᱧ ᱫᱚ ᱟᱠᱚ ᱦᱚᱸ, ᱛᱮᱦᱮᱧ ᱫᱚ ᱪᱮᱫ ᱠᱚ ᱢᱮᱱᱟ, ᱫᱟᱠᱟᱭᱟᱠᱚ ᱪᱮ? ᱟᱨ ᱱᱟᱨᱟᱱᱫᱟ ᱟᱯᱮ ᱟᱹᱛᱩ ᱨᱮᱫᱚ ᱪᱮᱫ ᱞᱮᱠᱟ, ᱠᱷᱩᱱᱴᱟᱹᱣ ᱠᱚ ᱪᱮ ᱠᱚ ᱵᱟᱝ, ᱰᱟᱹᱝᱨᱤ ᱠᱚ? ᱟᱹᱰᱤ ᱡᱚᱵᱚᱨᱡᱚᱥᱛ᱾ ᱟᱫᱚ ᱟᱵᱚ ᱢᱟ ᱱᱚᱜᱼᱚ ᱱᱚᱣᱟ ᱵᱚᱞ ᱮᱱᱮᱡ ᱵᱷᱤᱲ ᱠᱚᱨᱮ ᱜᱮᱵᱚ ᱛᱟᱦᱮᱱ ᱠᱟᱱᱟ ᱵᱟᱪᱮ, ᱟᱹᱛᱩ ᱨᱮ ᱥᱚᱨᱦᱟᱭ ᱯᱟᱨᱟᱵᱽ ᱦᱚᱸ ᱵᱮᱥ ᱴᱷᱤᱠ ᱵᱟᱵᱚ ᱢᱟᱱᱟᱣ ᱫᱟᱲᱮᱭᱟᱜ ᱠᱟᱱᱟ᱾ ᱟᱫᱚ ᱱᱚᱜᱼᱚ ᱱᱚᱣᱟ ᱠᱚᱨᱮ ᱜᱮ ᱟᱵᱚ ᱫᱚᱵᱚᱱ ᱠᱷᱩᱱᱴᱟᱹᱣ ᱠᱚᱣᱟ, ᱡᱟᱦᱟᱸ ᱱᱚᱣᱟ ᱠᱚᱨᱮ ᱜᱮ, ᱦᱳᱭ᱾ ᱱᱚᱣᱟ ᱠᱚᱨᱮ ᱜᱮᱵᱚᱱ ᱠᱷᱩᱱᱴᱟᱹᱣ ᱠᱚᱣᱟ᱾ ᱦᱳᱭ ᱛᱚ᱾ A few moments later. ᱟᱨ ᱧᱮᱞ ᱧᱮᱞ ᱛᱮ ᱛᱟᱵᱚᱱ ᱥᱮᱠᱮᱱᱰ ᱨᱟᱣᱩᱱᱰ ᱢᱮᱪ ᱦᱚᱸ ᱫᱟᱲᱮ ᱦᱩᱭᱱᱟ, ᱢᱮᱱᱫᱚ ᱥᱮᱢᱤ ᱯᱷᱟᱭᱱᱟᱞᱤᱥᱴ ᱴᱤᱢ ᱞᱮ ᱵᱮᱱᱟᱣ ᱮᱱᱟ᱾ ᱟᱨ ᱟᱹᱰᱤ ᱠᱩᱨᱩᱢᱩᱴᱩ ᱪᱟᱥ ᱵᱟᱨᱮ ᱵᱟᱨᱮ ᱜᱮᱞᱮ ᱪᱷᱩᱴᱟᱹᱣ ᱞᱮᱱᱟ᱾ ᱟᱨ ᱡᱚ ᱱᱚᱣᱟ ᱥᱮᱨᱢᱟ ᱥᱤᱛᱩᱝ ᱛᱮ ᱚᱱᱠᱟ ᱞᱟᱸᱜᱟ ᱵᱩᱡᱷᱟᱹᱜ ᱠᱟᱱᱟ, ᱟᱹᱰᱤ ᱠᱚᱥᱴᱚ᱾ ᱟᱫᱚ ᱱᱤᱛᱚᱜ ᱫᱚ ᱱᱟᱦᱟᱜ ᱴᱟᱭᱤᱢ ᱫᱚ ᱥᱟᱰᱮᱭᱮᱱᱟ ᱛᱟᱵᱚᱱ 4:06, ᱟᱨ ᱱᱤᱛᱚᱜ ᱫᱚ ᱱᱟᱦᱟᱜ ᱥᱮᱢᱤ ᱯᱷᱟᱭᱱᱟᱞ ᱞᱮ ᱠᱷᱮᱞᱟ᱾ ᱟᱨ ᱱᱤᱛᱚᱜ ᱫᱚ ᱱᱟᱦᱟᱜ ᱪᱟᱸᱫᱚ ᱦᱚᱸ ᱠᱤᱪᱷᱤ ᱦᱟᱹᱥᱩᱨ ᱤᱫᱤ ᱪᱮᱛᱟᱱ ᱨᱮ ᱱᱟᱦᱟᱜ᱾ ᱟᱫᱚ ᱱᱤᱛᱚᱜ ᱫᱚ ᱱᱟᱦᱟᱜ ᱢᱟᱱᱮ ᱩᱱᱟᱹᱜ ᱞᱟᱸᱜᱟ ᱵᱟᱭ ᱵᱩᱡᱷᱟᱹᱜᱼᱟ᱾ ᱟᱫᱚ ᱟᱹᱰᱤ ᱵᱮᱥ ᱴᱤᱢ ᱥᱟᱞᱟᱜ ᱜᱮ ᱱᱟᱦᱟᱜ ᱞᱮ ᱯᱟᱲᱟᱣ ᱠᱟᱱᱟ ᱱᱤᱛᱚᱜ ᱫᱚ ᱛᱟᱵᱚᱱ ᱥᱮᱢᱤ ᱯᱷᱟᱭᱱᱟᱞ ᱢᱮᱪ᱾ ᱟᱫᱚ ᱟᱹᱰᱤ ᱠᱩᱨᱩᱢᱩᱴᱩ ᱪᱷᱩᱴᱟᱹᱣ ᱦᱩᱭᱩᱜᱼᱟ, ᱵᱟᱠᱷᱟᱱ ᱫᱚ ᱱᱟᱦᱟᱜ ᱵᱟᱭ ᱫᱟᱲᱮᱭᱟᱜᱼᱟ᱾ ᱟᱫᱚ ᱠᱚᱲᱟ ᱠᱚ ᱱᱤᱛᱚᱜ ᱯᱩᱨᱟᱹ ᱥᱟᱡᱟᱣ ᱥᱟᱯᱲᱟᱣ ᱨᱮ ᱢᱮᱱᱟᱜ ᱠᱚᱣᱟ᱾ ᱟᱨ ᱱᱤᱛᱚᱜ ᱡᱟᱦᱟᱸ ᱥᱟᱞᱟᱜ ᱱᱤᱛᱚᱜ ᱡᱟᱦᱟᱸ ᱢᱮᱪ ᱪᱟᱹᱞᱩ ᱟᱠᱟᱱᱟ, ᱮᱸᱰᱮ ᱠᱷᱚᱱᱟᱜ ᱡᱟᱦᱟᱸᱭ ᱫᱟᱲᱮᱭᱟᱜᱼᱟ, ᱩᱱᱤ ᱥᱟᱞᱟᱜ ᱱᱟᱦᱟᱜ ᱟᱞᱮ ᱫᱚ ᱥᱮᱢᱤ ᱯᱷᱟᱭᱱᱟᱞ ᱫᱚ ᱱᱟᱦᱟᱜ ᱞᱮ ᱮᱱᱮᱡᱼᱟ᱾ ᱟᱨ ᱯᱷᱟᱭᱱᱟᱞ ᱢᱟᱦᱟ ᱫᱤᱱ ᱫᱚ ᱱᱟᱦᱟᱜ ᱜᱟᱯᱟ᱾ ᱟᱨ ᱛᱮᱦᱮᱧᱟᱜ ᱴᱩᱨᱱᱟᱢᱮᱱᱴ ᱨᱮᱫᱚ ᱯᱷᱟᱥᱴ ᱯᱨᱟᱭᱤᱡᱽ ᱞᱮᱠᱟ ᱛᱮᱫᱚ ᱱᱟᱦᱟᱜ ᱢᱮᱱᱟᱜᱼᱟ 2,50,000᱾ ᱟᱫᱚ ᱜᱟᱯᱟ ᱜᱮ ᱱᱟᱦᱟᱜ ᱯᱷᱟᱭᱱᱟᱞ ᱢᱟᱦᱟ ᱫᱤᱱ᱾ ᱟᱫᱚ ᱧᱮᱞᱟᱵᱚᱱ ᱥᱮᱢᱤ ᱯᱷᱟᱭᱱᱟᱞ ᱜᱮ ᱪᱮᱫ ᱞᱮᱠᱟ ᱫᱟᱲᱮᱭᱟᱜ ᱠᱟᱱᱟ ᱪᱮ ᱵᱟᱝᱟ᱾ ᱟᱨ ᱥᱮᱠᱮᱱᱰ ᱢᱮᱪ ᱨᱮᱫᱚ ᱢᱮᱱ ᱚᱯᱷ the match ᱮ ᱧᱟᱢ ᱟᱠᱟᱫ ᱵᱩᱫᱷᱮ ᱫᱟ᱾ ᱠᱟᱹᱴᱤᱡ ᱠᱚᱭᱚᱜ ᱧᱚᱜ ᱢᱮ᱾ ᱦᱳᱭ, ᱠᱚᱴᱨᱟᱭ ᱥᱮᱵᱷ ᱠᱮᱜᱼᱟ, ᱢᱟᱱᱮ ᱥᱯᱨᱤᱝ ᱞᱮᱠᱟ ᱪᱷᱩᱴᱟᱹᱣ ᱦᱩᱭ ᱠᱟᱱᱟ᱾ ᱢᱮᱱ ᱚᱯᱷ the match ᱮ ᱧᱟᱢ ᱠᱮᱜᱼᱟ, ᱡᱟᱹᱨᱥᱤ ᱥᱮᱴ᱾ ᱟᱫᱚ ᱴᱷᱤᱠ ᱜᱮᱭᱟ, ᱢᱟ ᱵᱩᱫᱷᱮ ᱫᱟ, ᱫᱟᱲᱮ ᱦᱚᱪᱚ ᱠᱮᱫ ᱵᱚᱱᱟ, ᱚᱱᱟᱜᱮ ᱥᱮᱠᱮᱱᱰ ᱢᱮᱪ ᱟᱹᱰᱤ ᱠᱩᱥᱤᱧ ᱵᱩᱡᱷᱟᱹᱣ ᱠᱮᱜᱼᱟ ᱤᱧ ᱦᱚᱸ᱾ ᱜᱳᱞ ᱜᱮ ᱵᱟᱞᱮ ᱜᱳᱞ ᱫᱟᱲᱮᱭᱟᱫᱟ ᱥᱮᱠᱮᱱᱰ ᱢᱮᱪ, ᱪᱮ ᱯᱮᱱᱟᱞᱴᱤ ᱛᱮᱞᱮ ᱫᱟᱲᱮᱭᱮᱱᱟ᱾ ᱢᱟᱴᱩᱥ ᱵᱚᱠᱚᱧ, ᱟᱨ ᱪᱮᱫ ᱞᱮᱠᱟ? ᱛᱮᱦᱮᱧ ᱫᱚ ᱠᱚᱴᱨᱟ ᱜᱟᱹᱭᱮᱢ ᱫᱟᱬᱟ ᱟᱠᱟᱜᱼᱟ᱾ ᱟᱨ ᱢᱤᱫ ᱫᱷᱟᱣ ᱛᱮᱜᱮ ᱞᱮ ᱥᱚᱨᱦᱟᱭᱚᱜ ᱠᱟᱱ ᱫᱚ ᱢᱟᱴᱨᱩᱥ ᱛᱮᱞᱮ ᱦᱚᱸ, ᱟᱫᱚ ᱦᱚᱞᱟ ᱫᱚ ᱜᱟᱹᱭ ᱫᱟᱬᱟ ᱛᱟᱨᱟ ᱠᱮᱫ ᱟᱨ ᱦᱮᱡ ᱮᱱᱟ, ᱵᱟ ᱵᱚᱠᱚᱧ? ᱟᱨ ᱥᱮᱨᱮᱧ ᱠᱚᱢ ᱜᱟᱱ ᱞᱟᱜᱼᱟ ᱪᱮ ᱵᱟᱝᱟ? ᱢᱟᱥᱮ ᱥᱮᱨᱮᱧ ᱧᱚᱜ ᱢᱮ᱾ ᱱᱤᱛᱚᱜ ᱵᱟᱢ ᱥᱮᱨᱮᱧᱟ? ᱢᱮᱪ ᱪᱟᱵᱟ ᱠᱟᱛᱮᱫ ᱥᱮᱨᱮᱧ ᱧᱚᱜ ᱢᱮ ᱱᱟ, ᱦᱳᱭ ᱥᱮ? ᱱᱤᱦᱟᱹᱛᱤ ᱜᱮ᱾ I never thought I'd feel like this. Moments later. ᱟᱨ ᱛᱟᱵᱚᱱ ᱛᱮᱦᱮᱧᱟᱜ ᱯᱤᱴᱷᱟᱹᱛᱤ ᱯᱷᱩᱴᱵᱚᱞ ᱴᱩᱨᱱᱟᱢᱮᱱᱴ ᱨᱮᱫᱚ ᱥᱮᱢᱤᱯᱷᱟᱭᱱᱟᱞ ᱨᱮ ᱦᱮᱨᱟᱣ ᱦᱩᱭᱱᱟ, ᱢᱟᱱᱮ ᱫᱩᱠ ᱥᱤᱱ ᱦᱩᱭᱱᱟ ᱛᱟᱵᱚᱱ᱾ ᱟᱨ ᱛᱮᱦᱮᱧᱟᱜ ᱯᱤᱴᱷᱟᱹᱛᱤ ᱯᱷᱩᱴᱵᱚᱞ ᱴᱩᱨᱱᱟᱢᱮᱱᱴ ᱨᱮᱫᱚ 80,000 ᱯᱨᱟᱭᱤᱡᱽ ᱧᱟᱢ ᱠᱟᱛᱮ ᱜᱮᱞᱮ ᱥᱚᱱᱛᱩᱥᱴᱚᱭᱮᱱᱟ, ᱢᱟᱱᱮ ᱥᱮᱢᱤᱯᱷᱟᱭᱱᱟᱞ ᱞᱚᱥ ᱫᱚ 80,000, 80,000 ᱛᱟᱦᱮᱸ ᱞᱮᱱᱟ᱾ ᱟᱫᱚ ᱪᱮᱠᱟᱭᱟᱢ, ᱠᱳᱥᱤᱥ ᱢᱟ ᱛᱟᱦᱮᱸ ᱞᱮᱱ ᱜᱮᱭᱟ, ᱪᱟᱥ ᱵᱟᱨᱮ ᱵᱟᱨᱮ ᱪᱷᱩᱴᱟᱹᱣ ᱞᱮᱱ ᱜᱮᱭᱟᱞᱮ, ᱵᱟᱭ ᱜᱟᱱ ᱞᱮᱱᱟ᱾ ᱟᱨ ᱤᱧ ᱦᱚᱸ ᱛᱟᱵᱚᱱ ᱠᱟᱹᱴᱤᱡ ᱱᱟᱥᱮᱱᱟᱜ ᱤᱧ ᱦᱚᱸ ᱚᱱᱟ ᱪᱩᱴᱩ ᱡᱤᱞ ᱠᱚ ᱚᱨ ᱧᱚᱜ ᱮᱱᱟ ᱚᱱᱟ ᱥᱮᱢᱤᱯᱷᱟᱭᱱᱟᱞ ᱮᱱᱮᱡ ᱡᱚᱠᱷᱚᱱ, ᱫᱚ ᱵᱮᱥ ᱴᱷᱤᱠ ᱨᱮᱥᱴ ᱜᱮ ᱵᱟᱝ ᱫᱚ ᱛᱟᱵᱚᱱ, ᱱᱤᱦᱟᱹᱛᱤ ᱵᱟᱨ ᱯᱮ ᱫᱤᱱ ᱨᱮᱥᱴ ᱫᱚ ᱯᱟᱲᱟᱜ ᱜᱮᱭᱟ, ᱵᱟᱠᱷᱟᱱ ᱫᱚ ᱵᱚᱞ ᱮᱱᱮᱡ ᱫᱚ ᱵᱟᱭ ᱜᱟᱱᱚᱜᱼᱟ᱾ ᱵᱚᱞ ᱮᱱᱮᱡ ᱨᱮᱢᱟ ᱵᱚᱦᱩᱛ ᱫᱟᱲᱮ ᱠᱷᱚᱨᱪᱚ ᱦᱩᱭᱩᱜ ᱫᱚ ᱛᱟᱵᱚᱱ᱾ ᱟᱫᱚ ᱱᱤᱛᱚᱜ ᱫᱚᱞᱮ ᱥᱮᱴᱮᱨ ᱟᱠᱟᱱᱟ ᱜᱷᱟᱴᱥᱤᱞᱟᱹ ᱮᱨᱤᱭᱟ, ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱦᱳᱴᱮᱞ ᱨᱟᱫᱷᱟ ᱥᱟᱢᱤ᱾ ᱟᱨ ᱱᱚᱣᱟ ᱜᱷᱟᱴᱥᱤᱞᱟᱹ ᱮᱨᱤᱭᱟ ᱞᱮ ᱦᱤᱡᱩᱜ ᱠᱷᱟᱱ ᱢᱟ ᱱᱚᱣᱟ ᱦᱳᱴᱮᱞ ᱨᱮᱜᱮ ᱞᱮ ᱡᱚᱢᱟ ᱛᱟᱵᱚᱱ᱾ ᱟᱫᱚ ᱴᱷᱤᱠ ᱜᱮᱭᱟ, ᱢᱟ ᱱᱤᱛᱚᱜ ᱡᱚᱢ ᱵᱟᱲᱟ ᱠᱟᱛᱮᱫ ᱚᱠᱟ ᱱᱟᱦᱟᱜ ᱞᱮ ᱥᱮᱱᱚᱜ ᱠᱟᱱᱟ, ᱵᱟᱹᱨᱯᱟᱫᱟ ᱥᱮᱫ ᱞᱮ ᱥᱮᱱᱚᱜ ᱠᱟᱱᱟ ᱪᱮ ᱦᱟᱛᱟ ᱞᱮ ᱥᱮᱱᱚᱜ ᱠᱟᱱᱟ, ᱢᱟᱱᱮ ᱵᱟᱭ ᱴᱷᱟᱹᱣᱠᱟᱹ ᱟᱠᱟᱱᱟ᱾ ᱛᱚ ᱡᱚᱢ ᱠᱟᱛᱮᱫ ᱜᱮ ᱱᱟᱦᱟᱜ ᱰᱤᱥᱟᱭᱤᱰᱚᱜ ᱚᱠᱟ ᱞᱮ ᱥᱮᱱᱚᱜᱼᱟ ᱱᱤᱛᱚᱜ ᱛᱟᱵᱚᱱ᱾ ᱛᱚ ᱵᱷᱤᱰᱤᱭᱳ ᱨᱮᱢᱟ ᱠᱚᱱᱴᱤᱱᱤᱭᱩ ᱛᱟᱦᱮᱸ ᱠᱚᱜ ᱯᱮ᱾ ᱛᱮᱦᱮᱧ ᱫᱚ ᱠᱚᱲᱟ ᱠᱚ ᱠᱟᱹᱴᱤᱡ ᱜᱚᱥᱚ ᱢᱚᱥᱚ ᱫᱷᱟᱨᱟ ᱨᱮ ᱢᱮᱱᱟᱜ ᱠᱚᱣᱟ, ᱥᱮᱢᱤ ᱯᱷᱟᱭᱱᱟᱞ ᱞᱚᱥ ᱮᱱ ᱛᱮ ᱱᱟᱦᱟᱜ ᱞᱮ ᱯᱟᱞᱮᱫ᱾ ᱟᱨ ᱡᱚᱢ ᱜᱮ ᱱᱟᱦᱟᱜ ᱟᱹᱣᱨᱤ ᱠᱚ ᱥᱮᱴᱮᱨ ᱟᱞᱮᱭᱟ᱾ ᱛᱤᱱᱨᱮ ᱡᱚᱢ ᱠᱚ ᱥᱮᱴᱮᱨ ᱟᱞᱮ ᱠᱟᱱᱟ, ᱛᱮᱦᱮᱧ ᱫᱚ ᱯᱩᱨᱟᱹ ᱠᱷᱟᱭ ᱠᱷᱟᱭ ᱫᱟᱠᱟ ᱠᱚ, ᱤᱧ ᱫᱚ ᱠᱚᱰᱨᱟ ᱨᱮᱸᱜᱮᱡ ᱠᱟᱱᱟ᱾ ᱞᱚᱠᱷᱢᱚᱬ ᱫᱟ, ᱟᱨ ᱪᱮᱫ ᱞᱮᱠᱟ ᱡᱚᱢ ᱛᱤᱱᱨᱮ ᱥᱮᱴᱮᱨᱚᱜ ᱠᱟᱱᱟ? ᱟᱨ ᱛᱮᱦᱮᱧ ᱫᱚ ᱪᱮᱫ ᱚᱰᱟᱨ ᱟᱠᱟᱱᱟ? ᱦᱮᱨᱟᱭᱮᱱ ᱫᱚᱵᱚ᱾ ᱛᱮᱦᱮᱧ ᱫᱚ ᱥᱟᱫᱟ ᱜᱮ ᱪᱮ ᱤᱭᱟᱹ ᱪᱤᱠᱮᱱ? ᱦᱮᱸ? ᱡᱤᱞ ᱥᱟᱞᱟᱜ᱾ ᱟᱨ ᱚᱠᱚᱭ ᱯᱷᱳᱱ ᱟᱠᱟᱫ? ᱵᱟᱹᱦᱩ? ᱟᱫᱚ? ᱜᱟᱛᱮ ᱯᱷᱳᱱ ᱟᱠᱟᱫ᱾ ᱦᱮᱸ, ᱮᱲᱮ ᱠᱟᱱᱟᱢ ᱪᱮ? ᱫᱚᱥᱚᱜ ᱢᱮ ᱵᱟᱠᱷᱟᱱ᱾ ᱜᱟᱛᱮ ᱜᱮ? ᱟᱪᱪᱷᱟ, ᱴᱷᱤᱠ ᱜᱮᱭᱟ, ᱢᱟ ᱠᱟᱛᱷᱟᱜ ᱢᱮ᱾ ᱜᱚᱭᱚ ᱜᱚᱢᱠᱮ, ᱡᱚᱦᱟᱨ ᱜᱮ᱾ ᱟᱨ ᱪᱮᱫ ᱞᱮᱠᱟ ᱥᱚᱨᱦᱟᱭ ᱠᱚᱯᱮ ᱢᱟᱱᱟᱣᱮᱫ ᱜᱮᱭᱟ? ᱪᱮ ᱟᱯᱮ ᱫᱚ ᱠᱩᱱᱟᱹᱢᱤ ᱵᱟᱞᱟ ᱠᱟᱱᱟ ᱯᱮ? ᱦᱮᱸ? ᱢᱟᱱᱟᱣ ᱦᱩᱭᱩᱜ ᱠᱟᱱ ᱜᱮᱭᱟ ᱛᱚ? ᱟᱢᱵᱟᱵᱟᱹᱥᱭᱟᱹ ᱵᱟᱞᱟ ᱠᱟᱱ ᱜᱮᱭᱟ ᱛᱚᱯᱮ ᱟᱯᱮ ᱦᱚᱸ? ᱪᱮ ᱠᱩᱱᱟᱹᱢᱤ ᱵᱟᱞᱟ ᱥᱚᱨᱦᱟᱭ? ᱟᱢᱵᱟᱵᱟᱹᱥᱭᱟᱹ ᱜᱮ᱾ ᱟᱨ ᱠᱩᱥᱤ ᱵᱩᱡᱷᱟᱹᱣᱮᱱᱟ ᱛᱟᱵᱚᱱ, ᱛᱮᱦᱮᱧ ᱦᱮᱨᱟᱣ ᱠᱟᱛᱮᱫ ᱦᱚᱸ ᱢᱚᱴᱚᱱ ᱡᱚᱢ ᱨᱮᱱᱟᱜ ᱢᱚᱠᱟ ᱧᱟᱢᱮᱱᱟ, ᱚᱱᱟᱜᱮ ᱠᱩᱥᱤᱧ ᱵᱩᱡᱷᱟᱹᱣᱮᱫᱼᱟ᱾ ᱤᱧ ᱢᱮᱱᱟ ᱯᱟᱞᱮ ᱛᱮᱦᱮᱧ ᱫᱚ ᱱᱟᱜ ᱥᱟᱫᱟ ᱢᱤᱞ ᱜᱮ ᱱᱟᱜ ᱠᱚ ᱮᱢᱟ ᱞᱮᱭᱟ᱾ ᱟᱨ ᱱᱚᱜᱼᱚᱭ ᱛᱟᱵᱚᱱ ᱱᱟᱜ ᱟᱭᱴᱮᱢ ᱥᱮᱴᱮᱨ ᱟᱠᱟᱱᱟ, ᱱᱚᱣᱟ ᱫᱚ ᱢᱚᱴᱚᱱ ᱠᱟᱱᱟ ᱱᱟᱜ᱾ ᱟᱨ ᱤᱧ ᱢᱟ ᱪᱤᱠᱮᱱ ᱠᱚᱢᱟ ᱵᱟᱹᱧ ᱡᱚᱢᱟ, ᱮᱱᱠᱷᱟᱱ ᱮᱴᱟᱜ ᱵᱟᱫ ᱵᱟᱹᱠᱤ ᱵᱚᱠᱚᱧ ᱛᱟᱠᱚ ᱠᱚᱫᱚ ᱪᱤᱠᱮᱱ ᱠᱚ ᱡᱚᱢᱮᱜᱼᱟ᱾ ᱟᱨ ᱟᱹᱰᱤ ᱥᱯᱤᱰ ᱮ ᱡᱚᱢᱮᱜᱼᱟ, ᱠᱚᱰᱨᱟ ᱨᱮᱸᱜᱮᱡ ᱟᱠᱟᱫᱮᱭᱟ, ᱯᱩᱨᱟᱹ ᱛᱷᱟᱹᱨᱤ ᱠᱚᱭ ᱠᱷᱟᱹᱞᱤ ᱜᱚᱫ ᱠᱮᱜᱼᱟ᱾ ᱱᱚᱛᱮ ᱨᱮ ᱢᱮᱱᱟᱜ ᱞᱚᱪᱷᱢᱚᱱ ᱫᱟ᱾ ᱟᱨ ᱱᱚᱜᱼᱚ ᱱᱚᱝᱠᱟ ᱠᱚᱲᱟ ᱠᱚᱠᱚ ᱥᱟᱹᱨᱫᱤ ᱠᱚ ᱪᱷᱩᱴᱟᱹᱣ ᱠᱟᱱᱟ ᱛᱟᱵᱚᱱ᱾ ᱟᱫᱚ ᱴᱷᱤᱠ ᱜᱮᱭᱟ, ᱢᱟ ᱱᱚᱜᱼᱚ ᱱᱚᱝᱠᱟ ᱤᱧ ᱫᱚ ᱱᱟᱜ ᱛᱮᱦᱮᱧᱟᱜ ᱟᱭᱴᱮᱢ ᱫᱚ ᱱᱚᱜᱼᱚᱭ ᱱᱚᱣᱟ ᱡᱚᱢ ᱦᱩᱭᱩᱜ ᱠᱟᱱᱟ ᱛᱟᱵᱚᱱ᱾ The next day. ᱟᱨ ᱛᱟᱵᱚᱱ ᱛᱮᱦᱮᱧ ᱫᱚ ᱱᱟᱦᱟᱜ ᱫᱚᱥᱟᱨ ᱢᱟᱦᱟ ᱫᱤᱱ ᱠᱟᱱᱟ, ᱢᱮᱱᱫᱚ 3 ᱛᱟᱹᱨᱤᱠᱷ ᱠᱟᱱᱟ ᱛᱟᱵᱚᱱ᱾ ᱟᱨ ᱦᱚᱞᱟ ᱫᱚ ᱱᱟᱦᱟᱜ ᱦᱟᱛᱟ ᱵᱟᱡᱟᱨ ᱜᱮ ᱥᱮᱱ ᱦᱩᱭᱱᱟ ᱛᱟᱵᱚᱱ, ᱦᱟᱛᱟ ᱵᱟᱡᱟᱨ ᱨᱮ ᱜᱤᱛᱤᱡ ᱠᱟᱛᱮᱫ᱾ ᱟᱨ ᱛᱮᱦᱮᱧ ᱫᱚ ᱱᱟᱦᱟᱜ ᱟᱨᱦᱚᱸ ᱵᱚᱞ ᱠᱷᱮᱞ ᱥᱮᱱ ᱦᱩᱭᱩᱜ ᱠᱟᱱᱟ᱾ ᱟᱨ ᱦᱚᱞᱟ ᱦᱟᱛᱟ ᱵᱟᱡᱟᱨ ᱫᱚᱞᱮ ᱥᱮᱴᱮᱨᱱᱟ ᱯᱟᱠᱷᱟᱯᱟᱠᱷᱤ ᱧᱤᱫᱟᱹ 11ᱴᱟ ᱞᱮᱠᱟ, ᱟᱨ ᱡᱟᱹᱯᱤᱫ ᱵᱟᱲᱟ ᱠᱚᱛᱮ 11:30, 12ᱴᱟ ᱥᱟᱰᱮᱭᱮᱱᱟ᱾ ᱟᱨ ᱛᱮᱦᱮᱧ ᱱᱟᱦᱟᱜ ᱟᱨᱦᱚᱸ ᱵᱚᱞ ᱮᱱᱮᱡ ᱞᱮ ᱥᱮᱱᱚᱜ ᱠᱟᱱᱟ ᱵᱟᱹᱨᱯᱟᱫᱟ ᱥᱮᱫ᱾ ᱟᱨ ᱴᱟᱭᱤᱢ ᱫᱚ ᱱᱤᱛᱚᱜ ᱦᱩᱭᱩᱜ ᱠᱟᱱᱟ ᱧᱤᱫᱟᱹ 4:30ᱴᱟ ᱛᱟᱵᱚᱱ᱾ 4ᱴᱟ ᱱᱟᱦᱟᱜ ᱵᱮᱨᱮᱫ ᱠᱟᱛᱮ ᱞᱮ ᱚᱰᱚᱠ ᱟᱠᱟᱱᱟ᱾ ᱟᱨ ᱱᱤᱛᱚᱜ ᱢᱮᱱᱟᱜ ᱞᱮᱭᱟ ᱱᱚᱣᱟ ᱡᱟᱹᱫᱩᱜᱚᱰᱟ ᱨᱮ ᱛᱟᱵᱚᱱ᱾ ᱟᱫᱚ ᱱᱚᱰᱮ ᱠᱟᱹᱴᱤᱡ ᱪᱟ ᱞᱮ ᱧᱩ ᱵᱟᱲᱟ ᱧᱚᱜᱮᱜᱼᱟ᱾ ᱱᱚᱰᱮ ᱪᱟ ᱫᱚᱠᱟᱱ ᱢᱤᱫᱴᱟᱜ ᱜᱮ ᱠᱷᱩᱞᱟᱹᱣ ᱟᱠᱟᱱᱟ᱾ ᱟᱨ ᱪᱟ ᱧᱩ ᱵᱟᱲᱟ ᱠᱟᱛᱮᱫ ᱥᱤᱫᱷᱟᱹ ᱱᱟᱜ ᱵᱟᱹᱨᱯᱟᱫᱟ ᱛᱮᱦᱮᱧ ᱠᱷᱮᱞ ᱢᱮᱱᱟᱜᱼᱟ᱾ ᱟᱨ ᱧᱤᱫᱟᱹ ᱦᱚᱸ ᱛᱟᱵᱚᱱ ᱵᱮᱥ ᱴᱷᱤᱠ ᱡᱟᱹᱯᱤᱫ ᱵᱟᱝᱟ᱾ ᱟᱨ ᱦᱚᱞᱟᱱᱟᱜ ᱠᱷᱮᱞ ᱛᱚ ᱟᱹᱰᱤ ᱠᱚᱰᱨᱟ ᱞᱟᱸᱜᱟ ᱵᱩᱡᱷᱟᱹᱜ ᱠᱟᱱᱟ᱾ ᱟᱨ ᱛᱮᱦᱮᱧ ᱫᱚ ᱱᱟᱜ ᱠᱷᱮᱞ ᱫᱟᱲᱮᱭᱟᱜᱼᱟ ᱪᱮ ᱵᱟᱝ, ᱜᱮᱨᱮᱱᱴᱤ ᱠᱚᱫᱚ ᱵᱟᱹᱪᱩᱜᱼᱟ᱾ ᱠᱷᱮᱞ ᱫᱟᱲᱮᱭᱟᱜ ᱠᱷᱟᱱᱤᱧ ᱠᱷᱮᱞᱟ, ᱵᱟᱠᱷᱟᱱ ᱫᱚ ᱱᱟᱜ ᱵᱟᱝᱟ᱾ ᱟᱨ ᱱᱚᱜᱼᱚᱭ ᱱᱚᱝᱠᱟ ᱛᱟᱵᱚᱱ ᱨᱮᱥᱴ, ᱴᱟᱭᱤᱢ ᱴᱮᱵᱩᱞ ᱢᱮᱱᱴᱮᱱ, ᱡᱚᱢ ᱧᱩ ᱴᱷᱤᱠᱟᱹᱱ ᱵᱟᱝᱟ᱾ ᱟᱨ ᱱᱚᱝᱠᱟ ᱛᱮᱫᱚ ᱟᱨ ᱚᱠᱟᱨᱮ ᱵᱮᱥᱮᱢ ᱠᱷᱮᱞ ᱫᱟᱲᱮᱭᱟᱜᱼᱟ? ᱟᱹᱰᱤ ᱢᱩᱥᱠᱤᱞ ᱜᱮ᱾ ᱠᱷᱮᱞ ᱦᱚᱸ ᱞᱟᱡᱟ ᱯᱟᱲᱟ, ᱦᱚᱲ ᱦᱚᱸᱠᱚ ᱢᱮᱛᱟᱢᱟ ᱵᱟᱭ ᱠᱷᱮᱞ ᱫᱟᱲᱮᱭᱟᱜ ᱠᱟᱱᱟ ᱛᱟᱵᱚᱱ᱾ ᱟᱨ ᱪᱤᱠᱟᱹᱭᱟᱢ, ᱥᱮᱴ ᱴᱤᱢ ᱥᱮᱱᱚᱜ ᱟᱨ ᱵᱟᱢ ᱥᱮᱱᱚᱜ ᱛᱮᱦᱚᱸ ᱠᱟᱛᱷᱟ ᱠᱷᱟᱨᱟᱯᱚᱜᱼᱟ᱾ ᱟᱨ ᱠᱷᱮᱞᱳ ᱥᱤᱡᱤᱱ ᱜᱮ ᱯᱩᱭᱥᱟᱹ ᱠᱟᱢᱟᱣ ᱨᱮᱱᱟᱜ ᱢᱮᱱᱟᱜᱼᱟ, ᱟᱨ ᱠᱷᱮᱞᱳ ᱥᱤᱡᱤᱱ ᱪᱟᱵᱟ ᱞᱮᱱᱠᱷᱟᱱ ᱟᱨ ᱚᱠᱟ ᱱᱟᱦᱟᱜ ᱯᱩᱭᱥᱟᱹᱢ ᱠᱟᱢᱟᱣ ᱫᱟᱲᱮᱭᱟᱜᱼᱟ? ᱟᱨ ᱵᱟᱢ ᱥᱮᱱᱚᱜ ᱛᱮᱦᱚᱸ ᱠᱚᱲᱟ ᱠᱚᱦᱚᱸ, ᱯᱞᱮᱭᱟᱨ ᱠᱚᱦᱚᱸ ᱠᱚ ᱟᱹᱲᱤᱥᱚᱜᱼᱟ᱾ ᱟᱫᱚ ᱤᱧ ᱢᱟ ᱚᱱᱮ ᱚᱱᱠᱟ ᱨᱮᱥᱴ ᱵᱟᱝᱠᱷᱟᱱ ᱢᱟ ᱤᱧ ᱢᱟ ᱵᱟᱹᱧ ᱠᱷᱮᱞᱳ ᱫᱟᱲᱮᱭᱟᱜ ᱛᱟᱵᱚᱱᱟ᱾ ᱟᱫᱚ ᱥᱮᱱ ᱦᱩᱭᱩᱜ ᱠᱟᱱ ᱜᱮᱭᱟ ᱛᱮᱦᱮᱧ᱾ ᱟᱨ ᱠᱷᱮᱞᱳ ᱫᱚ ᱦᱟᱸᱜ ᱵᱟᱹᱧ ᱠᱷᱮᱞᱳ ᱫᱟᱲᱮᱭᱟᱜ ᱜᱮᱭᱟ ᱯᱟᱞᱮᱫ, ᱚᱱᱠᱟᱧ ᱵᱩᱡᱷᱟᱹᱣᱮᱫᱼᱟ᱾ ᱪᱮᱫᱟᱜ ᱥᱮ ᱨᱮᱥᱴ ᱜᱮ ᱵᱟᱝᱠᱷᱟᱱ ᱟᱨ ᱚᱠᱟᱨᱮᱢ ᱠᱷᱮᱞᱳᱭᱟ? ᱪᱚ ᱦᱚᱞᱟ ᱢᱟ ᱪᱩᱴᱩ ᱡᱤᱞ ᱠᱚᱛᱮᱧ ᱚᱨ ᱮᱱᱟ, ᱦᱚᱞᱟ ᱠᱚᱣᱟᱴᱟᱨ ᱮᱱᱮᱡ ᱡᱚᱠᱷᱟᱜ ᱛᱟᱵᱚᱱ᱾ ᱟᱨ ᱜᱟᱹᱰᱤ ᱠᱚᱢᱟ ᱦᱟᱸᱰᱮ ᱞᱮ ᱛᱤᱸᱜᱩ ᱴᱷᱤᱠ ᱟᱠᱟᱫ ᱛᱟᱵᱚᱱᱟ, ᱟᱨ ᱠᱚᱲᱟ ᱠᱚ ᱚᱸᱰᱮ ᱪᱟ ᱠᱚ ᱧᱩ ᱵᱟᱲᱟ ᱧᱚᱜ ᱜᱮᱭᱟ, ᱱᱟᱦᱟᱜ ᱣᱤᱝᱜᱟᱨ ᱜᱟᱹᱰᱤ ᱛᱮᱜᱮ ᱞᱮ ᱥᱮᱱᱚᱜ ᱠᱟᱱᱟ᱾ ᱟᱫᱚ ᱴᱷᱤᱠ ᱜᱮᱭᱟ, ᱧᱮᱞᱟᱵᱚ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ᱾ ᱟᱨ ᱦᱚᱞᱟ ᱢᱟ ᱚᱱᱮ ᱚᱱᱠᱟ ᱯᱤᱴᱷᱟᱹᱛᱤ ᱥᱮᱱ ᱦᱩᱭ ᱞᱮᱱᱟ, ᱟᱨ ᱯᱤᱴᱷᱟᱹᱛᱤ ᱨᱮᱢᱟ 80,000 ᱯᱨᱟᱭ ᱧᱟᱢ ᱠᱟᱛᱮᱫ ᱜᱮᱞᱮ ᱥᱚᱱᱛᱩᱥᱴᱚᱭᱮᱱᱟ᱾ ᱟᱨ ᱠᱚᱲᱟ ᱠᱚ ᱪᱟ ᱠᱚᱠᱚ ᱧᱩ ᱵᱟᱲᱟ ᱧᱚᱜ ᱜᱮᱭᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱛᱮᱦᱮᱧᱟᱜ ᱢᱮᱪ ᱱᱟᱦᱟᱜ ᱡᱟᱦᱟᱸ ᱨᱮᱞᱮ ᱥᱮᱱᱚᱜ ᱠᱟᱱᱟ, ᱚᱸᱰᱮᱱᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱚᱱᱟ ᱫᱚ ᱱᱮᱠᱥᱴ ᱵᱞᱚᱜ ᱵᱷᱤᱰᱤᱭᱳ ᱱᱟᱦᱟᱜ ᱤᱧ ᱞᱟᱹᱭ ᱟᱯᱮᱭᱟ᱾ ᱟᱨ ᱵᱟᱹᱨᱯᱟᱫᱟ ᱞᱮ ᱥᱮᱱᱚᱜ ᱠᱟᱱᱟ, ᱢᱟᱱᱮ ᱱᱟᱦᱟᱜ ᱚᱠᱟ ᱡᱟᱭᱜᱟ ᱞᱮ ᱥᱮᱱᱚᱜ ᱠᱟᱱᱟ, ᱟᱯᱮ ᱦᱚᱸ ᱱᱟᱦᱟᱜ ᱯᱮ ᱴᱷᱤᱠᱟᱹ ᱫᱟᱲᱮᱭᱟᱜ ᱠᱟᱱ ᱜᱮᱭᱟ ᱯᱟᱞᱮᱫ ᱱᱟᱦᱟᱜ᱾ ᱟᱫᱚ ᱚᱱᱟ ᱡᱟᱭᱜᱟ ᱨᱮᱱᱟᱜ ᱧᱩᱛᱩᱢ ᱫᱚ ᱵᱟᱹᱧ ᱞᱟᱹᱭᱮᱫᱼᱟ ᱛᱟᱵᱚᱱ ᱦᱟᱸᱜ, ᱱᱮᱠᱥᱴ ᱵᱞᱚᱜ ᱵᱷᱤᱰᱤᱭᱳ ᱱᱟᱦᱟᱜ ᱤᱧ ᱞᱟᱹᱭᱟ᱾ ᱛᱚ ᱴᱷᱤᱠ ᱜᱮᱭᱟ, ᱢᱟ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾